ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱴᱮᱠᱱᱳᱞᱚᱡᱤ ᱪᱮᱱᱮᱞ ᱦᱮᱢᱵᱨᱚᱢ ᱴᱮᱠ᱾ ᱛᱚ ᱛᱤᱦᱤᱧ ᱫᱮᱞᱟ ᱟᱨᱦᱚᱸ ᱵᱚᱱ ᱧᱟᱯᱟᱢ ᱟᱠᱟᱱ ᱠᱷᱟᱡ ᱢᱤᱫ ᱵᱟᱨ ᱠᱟᱛᱷᱟ ᱵᱚᱱ ᱜᱟᱞᱢᱟᱨᱟᱣᱟ, ᱡᱮ ᱚᱠᱟ ᱠᱚ ᱟᱯᱮ ᱵᱟᱲᱟᱭ ᱡᱟᱹᱨᱩᱲ ᱛᱟᱯᱮᱭᱟ, ᱢᱤᱫ ᱵᱟᱨ ᱠᱟᱛᱷᱟ ᱥᱟᱫᱷᱟᱨᱚᱱ ᱥᱚᱵᱫ ᱛᱮ ᱵᱩᱡᱷᱟᱹᱣ ᱟᱯᱮ ᱨᱮᱭᱟᱜ ᱤᱧ ᱠᱩᱨᱩᱢᱩᱴᱩᱭᱟ᱾ ᱛᱚ ᱟᱯᱮ ᱥᱟᱱᱟᱢ ᱠᱚᱯᱮ ᱵᱟᱲᱟᱭ ᱜᱮᱭᱟ, ᱱᱤᱛᱟᱜ ᱢᱳᱵᱟᱭᱤᱞ ᱮᱱᱰᱨᱚᱭᱮᱰ ᱡᱩᱜᱽ ᱠᱟᱱᱟ, ᱥᱮ ᱟᱭᱢᱟ ᱟᱨᱦᱚᱸ ᱢᱳᱵᱟᱭᱤᱞ ᱠᱚ ᱦᱮᱡ ᱮᱱᱟ, ᱴᱮᱠᱱᱳᱞᱚᱡᱤ ᱨᱮ ᱟᱹᱰᱤ ᱮᱰᱵᱷᱟᱱᱥ ᱦᱩᱭᱱᱟ᱾ ᱛᱚ ᱚᱱᱟ ᱥᱟᱶ ᱥᱟᱶᱛᱮ ᱤᱱᱴᱟᱨᱵᱷᱤᱭᱩ ᱠᱚᱨᱮ ᱦᱚᱸ ᱢᱤᱫ ᱵᱟᱨ ᱡᱤᱱᱤᱥ ᱠᱚ ᱠᱩᱞᱤᱭᱟ, ᱚᱠᱟ ᱨᱮᱭᱟᱜ ᱫᱚ ᱯᱷᱩᱞ ᱯᱷᱚᱨᱢ ᱟᱢ ᱵᱟᱢ ᱵᱟᱲᱟᱭᱟ᱾ ᱛᱚ ᱯᱮᱭᱟ ᱯᱷᱩᱞ ᱯᱷᱚᱨᱢ ᱤᱧ ᱞᱟᱹᱭ ᱟᱯᱮᱭᱟ ᱢᱳᱵᱟᱭᱤᱞ ᱨᱤᱞᱮᱴᱮᱰ, ᱟᱨ ᱟᱯᱮ ᱚᱱᱟ ᱫᱤᱥᱟᱹ ᱫᱚᱦᱚ ᱠᱟᱜ ᱯᱮ, ᱛᱟᱭᱱᱚᱢ ᱛᱮ ᱟᱯᱮ ᱞᱟᱹᱜᱤᱫ ᱠᱟᱹᱢᱤᱭ ᱮᱢᱟ᱾ ᱛᱚ ᱢᱟᱲᱟᱝ ᱟᱜ ᱦᱩᱭᱩᱜ ᱠᱟᱱᱟ ᱢᱳᱵᱟᱭᱤᱞ ᱨᱮᱭᱟᱜ IMEI number. IMEI number ᱢᱤᱫᱴᱟᱝ ᱚᱱᱠᱟᱱᱟᱜ ᱱᱟᱢᱵᱟᱨ ᱠᱟᱱᱟ, ᱚᱠᱟᱴᱟᱜ ᱫᱚ ᱟᱵᱚᱣᱟᱜ ᱢᱳᱵᱟᱭᱤᱞ ᱨᱮ ᱠᱷᱟᱥ ᱯᱟᱦᱪᱟᱱᱮ ᱫᱚᱦᱚᱭᱮᱫᱟ᱾ ᱪᱮᱫ ᱞᱮᱠᱟ ᱟᱵᱚᱣᱟᱜ ᱛᱤ ᱨᱮᱭᱟᱜ ᱯᱷᱤᱝᱜᱟᱨ ᱯᱨᱤᱱᱴ ᱛᱟᱦᱮᱱ ᱠᱟᱱᱟ, ᱚᱱᱠᱟ ᱜᱮ ᱢᱳᱵᱟᱭᱤᱞ ᱨᱮᱭᱟᱜ IMEI number ᱦᱚᱸ ᱢᱳᱵᱟᱭᱤᱞ ᱨᱮ ᱢᱤᱫᱴᱟᱝ ᱠᱷᱟᱥ ᱯᱟᱦᱪᱟᱱ ᱠᱟᱱᱟ᱾ ᱛᱚ ᱚᱱᱟ ᱫᱚ ᱪᱮᱫ ᱠᱟᱜ ᱠᱟᱱᱟ, ᱟᱵᱚ ᱛᱤᱨᱮ ᱥᱤᱢ ᱵᱚᱱ ᱮᱠᱥᱮᱥ ᱫᱟ, ᱚᱱᱟ ᱫᱚ ᱡᱟᱦᱟᱸᱴᱟᱜ ᱥᱤᱢ ᱜᱮᱢ ᱞᱟᱜᱟᱣ, ᱟᱢᱟᱜ ᱢᱳᱵᱟᱭᱤᱞ ᱨᱮᱭᱟᱜ ᱚᱠᱟ IMEI number ᱠᱟᱱᱟ, ᱚᱱᱟ ᱫᱚ ᱚᱴᱳᱢᱮᱴᱤᱠᱞᱤ ᱥᱠᱮᱱᱚᱜ ᱠᱟᱱᱟ᱾ ᱛᱚ ᱚᱱᱟ ᱱᱟᱢᱵᱟᱨ ᱚᱠᱟ ᱴᱷᱮᱡ ᱛᱟᱦᱮᱱ ᱠᱟᱱᱟ ᱢᱳᱵᱟᱭᱤᱞ ᱨᱮ ᱟᱨ ᱚᱱᱟ ᱪᱮᱫ ᱮ ᱠᱟᱹᱢᱤᱭᱮᱫᱟ, ᱚᱱᱟ ᱵᱟᱵᱚᱛ ᱨᱮ ᱢᱤᱫ ᱵᱟᱨ ᱠᱟᱛᱷᱟᱧ ᱞᱟᱹᱭ ᱟᱯᱮᱭᱟ᱾ ᱛᱚ ᱯᱟᱹᱦᱤᱞ ᱫᱚ ᱚᱱᱟ ᱫᱚ ᱟᱢᱟᱜ ᱢᱳᱵᱟᱭᱤᱞ ᱨᱮᱭᱟᱜ ᱟᱭᱰᱮᱱᱴᱤᱴᱤ ᱠᱟᱱᱟ᱾ ᱫᱚᱥᱟᱨᱟᱜ ᱠᱟᱱᱟ, ᱡᱟᱦᱟᱸ ᱛᱤᱨᱮ ᱢᱳᱵᱟᱭᱤᱞ ᱟᱫ ᱮᱢᱟᱱ ᱞᱮᱱ ᱛᱟᱢ ᱠᱷᱟᱡ, ᱟᱢ ᱚᱱᱟ ᱱᱚᱢᱵᱚᱨ ᱮᱢ ᱵᱞᱚᱠ ᱦᱚᱪᱚ ᱫᱟᱲᱮᱭᱟᱜᱼᱟ᱾ ᱚᱱᱟ ᱱᱚᱢᱵᱚᱨ ᱮᱢ ᱵᱞᱚᱠ ᱦᱚᱪᱚ ᱞᱮᱠᱷᱟᱡ ᱛᱟᱭᱱᱚᱢ ᱛᱮ ᱢᱳᱵᱟᱭᱤᱞ ᱨᱮ ᱥᱤᱢ ᱮᱠᱥᱮᱥ ᱵᱟᱝ ᱦᱩᱭᱩᱜᱼᱟ, ᱚᱯᱟᱨᱮᱴᱚᱨ ᱠᱚ ᱵᱟᱠᱚ ᱮᱠᱥᱮᱥ ᱫᱟᱲᱮᱭᱟᱜᱼᱟ᱾ ᱚᱱᱟ ᱠᱚ ᱚᱱᱟ ᱨᱮᱭᱟᱜ ᱠᱟᱹᱢᱤ ᱠᱟᱱᱟ᱾ ᱭᱟᱱᱤ ᱚᱱᱟ ᱫᱚ ᱭᱟ ᱥᱚᱯᱷᱴᱣᱮᱭᱟᱨ ᱦᱟᱱᱛᱮ ᱱᱟᱛᱮ ᱞᱮᱱ ᱛᱟᱢ ᱠᱷᱟᱡ, ᱚᱱᱟ ᱱᱚᱢᱵᱚᱨ ᱛᱮ ᱟᱢ ᱥᱚᱯᱷᱴᱣᱮᱭᱟᱨ ᱟᱨᱦᱚᱸ ᱮᱴᱟᱜ ᱮᱢ ᱪᱟᱲᱦᱟᱣ ᱫᱟᱲᱮᱭᱟᱜᱼᱟ᱾ ᱱᱚᱣᱟ ᱠᱚ ᱠᱟᱛᱷᱟ ᱠᱟᱱᱟ᱾ ᱛᱚ ᱚᱱᱟ ᱡᱩᱫᱤ ᱟᱯᱮ ᱵᱟᱯᱮ ᱧᱮᱞ ᱠᱟᱜ ᱠᱷᱟᱡ, ᱛᱚ ᱢᱳᱵᱟᱭᱤᱞ ᱨᱮᱭᱟᱜ ᱵᱮᱴᱨᱤ ᱨᱤᱢᱩᱵᱷ ᱠᱟᱛᱮ ᱧᱮᱞ ᱯᱮ ᱱᱟᱦᱟᱜ, ᱚᱸᱰᱮ ᱥᱴᱤᱠᱟᱨ ᱥᱟᱴᱟᱣ ᱦᱩᱣᱟ ᱛᱟᱦᱮᱱ ᱠᱟᱱᱟ, ᱚᱠᱟ ᱱᱟᱢᱵᱟᱨ ᱛᱟᱦᱮᱱ ᱠᱟᱱᱟ, ᱵᱟᱨᱭᱟ ᱱᱟᱢᱵᱟᱨ, ᱚᱱᱟ ᱠᱟᱱ ᱜᱮᱭᱟ ᱢᱳᱵᱟᱭᱤᱞ ᱨᱮᱭᱟᱜ IMEI number. ᱡᱩᱫᱤ ᱡᱟᱦᱟᱸᱭ ᱯᱮ ᱦᱤᱲᱤᱧ ᱠᱟᱜ ᱠᱷᱟᱡ ᱥᱮ ᱟᱯᱮᱭᱟᱜ ᱢᱳᱵᱟᱭᱤᱞ ᱨᱮᱭᱟᱜ ᱵᱮᱴᱨᱤ ᱨᱤᱢᱩᱵᱷ ᱠᱟᱛᱮ ᱦᱚᱸ ᱚᱱᱟ ᱱᱟᱢᱵᱟᱨ ᱵᱟᱝ ᱧᱟᱢᱚᱜ ᱠᱟᱱ ᱠᱷᱟᱡ, ᱥᱴᱤᱠᱟᱨ ᱚᱪᱚᱜ ᱪᱩᱠᱟᱹᱣ ᱠᱟᱱ ᱠᱷᱟᱡ, ᱛᱚ ᱢᱳᱵᱟᱭᱤᱞ ᱨᱮᱭᱟᱜ ᱰᱟᱭᱮᱞ ᱯᱮᱰ ᱨᱮ ᱪᱟᱞᱟᱣ ᱠᱟᱛᱮ ᱰᱟᱭᱮᱞ ᱛᱟᱵᱚᱱ ᱯᱮ *#06#᱾ ᱛᱚ ᱚᱴᱳᱢᱮᱴᱤᱠ ᱟᱡ ᱛᱮᱜᱮ ᱢᱳᱵᱟᱭᱤᱞ ᱨᱮᱭᱟᱜ IMEI number ᱦᱤᱡᱩᱜᱼᱟ᱾ ᱛᱚ ᱮᱸᱰᱮ ᱦᱩᱭᱱᱟ᱾ ᱫᱚᱥᱟᱨᱟᱜ ᱠᱟᱛᱷᱟ, OTG, ᱚᱠᱟᱴᱟᱜ ᱰᱤᱵᱷᱟᱭᱤᱥ OTG support ᱫᱟ, ᱚᱠᱟᱴᱟᱜ ᱢᱳᱵᱟᱭᱤᱞ OTG support ᱫᱟ, ᱚᱱᱟ ᱨᱮᱯᱮ ᱟᱸᱡᱚᱢ ᱵᱟᱲᱟ ᱟᱠᱟᱫ OTG, OTG, ᱢᱮᱱᱠᱷᱟᱱ ᱚᱱᱟ ᱨᱮᱭᱟᱜ ᱯᱷᱩᱞ ᱯᱷᱚᱨᱢ ᱫᱚ ᱱᱤᱛ ᱦᱚᱸ ᱵᱟᱯᱮ ᱵᱟᱲᱟᱭᱟ᱾ ᱛᱚ OTG ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱚᱱ ᱫᱟ ᱜᱳ, ᱭᱟᱱᱤ ᱡᱟᱦᱟᱸ ᱨᱮᱜᱮ ᱡᱟᱦᱟᱸ ᱛᱤᱱ ᱨᱮᱜᱮ ᱟᱢ ᱚᱱᱟᱨᱮ ᱚᱱᱟ OTG ᱞᱟᱜᱟᱣ ᱠᱟᱛᱮ ᱟᱢ ᱯᱮᱱ ᱰᱨᱟᱭᱤᱵᱷ ᱥᱮ ᱠᱟᱨᱰ ᱨᱤᱰᱟᱨ ᱞᱟᱜᱟᱣ ᱠᱟᱛᱮ ᱰᱮᱴᱟᱢ ᱴᱨᱟᱱᱥᱯᱷᱟᱨ ᱫᱟᱲᱮᱭᱟᱜᱼᱟ᱾ ᱚᱱᱟ ᱨᱮᱭᱟᱜ ᱠᱟᱹᱢᱤ ᱫᱚ ᱤᱱᱟᱹ ᱠᱟᱱ ᱜᱮᱭᱟ᱾ ᱛᱮᱥᱟᱨᱟᱜ ᱦᱩᱭᱩᱜ ᱠᱟᱱᱟ USB᱾ ᱡᱚᱛᱚ ᱦᱚᱲ ᱵᱚᱱ ᱟᱸᱡᱚᱢ ᱟᱠᱟᱫᱟ USB ᱪᱮᱫ ᱠᱚ ᱢᱮᱛᱟᱜᱼᱟ, ᱢᱮᱱᱠᱷᱟᱱ ᱚᱱᱟ ᱨᱮᱭᱟᱜ ᱯᱷᱩᱞ ᱯᱷᱚᱨᱢ ᱫᱚ ᱡᱚᱛᱚ ᱦᱚᱲ ᱫᱚ ᱵᱟᱵᱚᱱ ᱵᱟᱲᱟᱭᱟ᱾ USB ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱤᱭᱩᱱᱤᱵᱷᱟᱨᱥᱟᱞ ᱥᱤᱨᱤᱭᱟᱞ ᱵᱟᱥ᱾ ᱭᱟᱱᱤ ᱵᱟᱥ ᱨᱚᱲ ᱛᱮᱜᱮ ᱵᱩᱡᱷᱟᱹᱜ ᱠᱟᱱᱟ ᱡᱮ ᱚᱱᱟ ᱛᱮᱫᱚ ᱰᱮᱴᱟ ᱢᱤᱫ ᱡᱟᱭᱜᱟ ᱠᱷᱚᱱ ᱮᱴᱟᱜ ᱡᱟᱭᱜᱟᱭ ᱤᱫᱤᱭᱟ᱾ ᱛᱚ ᱟᱵᱚ ᱫᱚ USB ᱠᱮᱵᱚᱞ ᱵᱚᱱ ᱢᱮᱛᱟᱣᱟᱜ ᱠᱟᱱᱟ᱾ OTG ᱟᱨ USB ᱠᱮᱵᱚᱞ ᱨᱮᱫᱚ ᱛᱷᱚᱲᱟ ᱛᱷᱚᱲᱟ ᱵᱷᱮᱜᱟᱨ ᱢᱮᱱᱟᱜᱼᱟ᱾ ᱭᱟᱱᱤ OTG ᱫᱚ ᱯᱮᱱ ᱰᱨᱟᱭᱤᱵᱷ ᱥᱮ ᱠᱟᱨᱰ ᱨᱤᱰᱟᱨ ᱠᱚ ᱞᱟᱜᱟᱣ ᱞᱟᱹᱜᱤᱫ ᱠᱟᱱᱟ, ᱢᱮᱱᱠᱷᱟᱱ USB ᱠᱮᱵᱚᱞ ᱫᱚ ᱪᱟᱨᱡᱤᱝ ᱦᱩᱭ ᱫᱟᱲᱮᱭᱟᱜᱼᱟ, ᱚᱱᱟᱛᱮ ᱪᱟᱨᱡᱽ ᱞᱟᱹᱜᱤᱫ ᱤᱞᱮᱠᱴᱨᱤᱥᱤᱴᱤ ᱚᱱᱟ ᱥᱟᱯᱞᱟᱭ ᱫᱟᱲᱮᱭᱟᱜᱼᱟᱭ, ᱥᱮ ᱰᱮᱴᱟ ᱚᱱᱟᱛᱮ ᱦᱟᱱᱛᱮ ᱱᱟᱛᱮ ᱫᱟᱲᱮᱭᱟᱜᱼᱟ᱾ ᱱᱚᱣᱟ ᱫᱚ ᱱᱤᱛ ᱠᱷᱚᱱ ᱫᱚ ᱵᱟᱝ, 1996 ᱠᱷᱚᱱ ᱪᱟᱞᱟᱜ ᱠᱟᱱᱟ USB ᱠᱮᱵᱚᱞ, ᱢᱮᱱᱠᱷᱟᱱ ᱟᱵᱚ ᱫᱚ ᱡᱟᱫᱟ ᱚᱱᱟᱨᱮ ᱫᱷᱮᱭᱟᱱ ᱵᱟᱵᱚᱱ ᱮᱢᱟᱜ ᱠᱟᱱ ᱛᱟᱦᱮᱱᱟ, ᱥᱮ ᱟᱹᱰᱤ ᱯᱨᱚᱪᱚᱞᱤᱛ ᱵᱟᱝ ᱛᱟᱦᱮᱸ ᱠᱟᱱᱛᱮ ᱟᱵᱚ ᱥᱮ ᱚᱱᱟ ᱵᱟᱵᱚᱱ ᱫᱷᱮᱭᱟᱱ ᱮᱫᱟ᱾ ᱴᱷᱤᱠ ᱜᱮᱭᱟ, ᱛᱚ ᱱᱤᱭᱟᱹ ᱠᱚ ᱯᱮᱭᱟ ᱠᱟᱛᱷᱟ ᱫᱤᱥᱟᱹ ᱫᱚᱦᱚᱭ ᱯᱮ᱾ ᱟᱪᱪᱷᱟ, ᱢᱩᱪᱟᱹᱫ ᱨᱮᱧ ᱫᱤᱥᱟᱹ ᱠᱮᱫᱟ, ᱮᱦᱚᱵ ᱨᱮᱭᱟᱜ ᱚᱠᱟ IMEI ᱨᱮᱭᱟᱜ ᱯᱷᱩᱞ ᱯᱷᱚᱨᱢ ᱦᱩᱭᱩᱜ ᱠᱟᱱᱟ, ᱚᱱᱟ ᱵᱟᱹᱧ ᱞᱟᱹᱭᱟᱫ ᱯᱮᱭᱟ᱾ ᱛᱚ ᱚᱱᱟ ᱨᱮᱭᱟᱜ ᱯᱷᱩᱞ ᱯᱷᱚᱨᱢ, IMEI ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱤᱱᱴᱟᱨᱱᱮᱥᱱᱟᱞ ᱢᱳᱵᱟᱭᱤᱞ ᱤᱠᱩᱯᱢᱮᱱᱴ ᱟᱭᱰᱮᱱᱴᱤᱴᱤ᱾ ᱚᱱᱟ ᱫᱚ ᱢᱤᱫᱴᱟᱝ ᱠᱷᱟᱥ ᱟᱭᱰᱮᱱᱴᱤᱴᱤ ᱠᱟᱱᱟ, ᱚᱱᱟ ᱮᱦᱚᱵ ᱨᱮᱜᱮᱧ ᱞᱟᱹᱭᱟᱫ ᱯᱮᱭᱟ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱠᱟᱹᱴᱤᱡ ᱢᱟᱪᱷᱟ ᱛᱮᱜᱮ᱾ ᱛᱚ ᱡᱟᱦᱟᱱᱟᱜ ᱜᱮ ᱫᱤᱠᱠᱟᱛ ᱯᱮ ᱟᱹᱭᱠᱟᱹᱣ ᱠᱷᱟᱡ ᱥᱮ ᱢᱳᱵᱟᱭᱤᱞ ᱥᱚᱢᱵᱚᱱᱫᱷᱤ ᱛᱮ ᱡᱟᱱᱠᱟᱨᱤ ᱟᱨᱦᱚᱸ ᱡᱟᱹᱨᱩᱲ ᱠᱷᱟᱡ, ᱢᱳᱵᱟᱭᱤᱞ ᱨᱤᱞᱮᱴᱮᱰ ᱡᱟᱦᱟᱱᱟᱜ ᱯᱨᱚᱵᱞᱮᱢ ᱦᱩᱭᱩᱜ ᱠᱟᱱ ᱠᱷᱟᱡ, ᱢᱳᱵᱟᱭᱤᱞ ᱦᱮᱝ ᱳᱵᱷᱟᱨ ᱫᱟ, ᱪᱤᱠᱟᱹᱭᱮᱫᱟ, ᱛᱚ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ᱾ ᱤᱧ ᱠᱚᱢᱮᱱᱴ ᱨᱮᱦᱚᱸ ᱡᱚᱵᱟᱵ ᱮᱢᱚᱜ ᱞᱟᱹᱜᱤᱫ ᱤᱧ ᱠᱩᱨᱩᱢᱩᱴᱩᱭᱟ, ᱟᱨ ᱡᱩᱫᱤ ᱠᱚᱢᱮᱱᱴ ᱨᱮ ᱡᱚᱵᱟᱵ ᱵᱟᱹᱧ ᱮᱢ ᱫᱟᱲᱮᱭᱟᱜ ᱠᱷᱟᱡ, ᱛᱚ ᱵᱷᱤᱰᱤᱭᱳ ᱵᱮᱱᱟᱣ ᱠᱟᱛᱮ ᱟᱨᱦᱚᱸ ᱟᱯᱮ ᱞᱟᱹᱜᱤᱫ ᱤᱧ ᱟᱹᱜᱩᱭᱟ᱾ ᱛᱚ ᱛᱮᱦᱮᱧ ᱫᱚ ᱱᱮᱰᱮ ᱜᱮ, ᱢᱟ ᱛᱚᱵᱮ ᱥᱟᱱᱟᱢ ᱠᱚ ᱡᱚᱦᱟᱨ᱾